ᱧᱮᱞᱮᱫ ᱜᱮ ᱛᱟᱵᱚᱱᱟ ᱯᱩᱨᱟᱹ ᱦᱟᱹᱠᱩ ᱵᱟᱹᱲᱥᱤ ᱟᱹᱰᱤ ᱡᱳᱨᱥᱳᱨ ᱜᱮ ᱠᱚᱲᱟ ᱠᱚ ᱪᱟᱞᱟᱜ ᱠᱟᱱᱟ᱾ ᱟᱨ ᱤᱧ ᱢᱟ ᱵᱟᱲᱟᱭ ᱜᱮ ᱛᱟᱵᱚᱱᱟ ᱯᱮ ᱩᱱᱠᱩ ᱦᱟᱹᱠᱩ ᱵᱟᱹᱲᱥᱤ ᱪᱟᱞᱟᱜ ᱨᱮᱦᱚᱸ, ᱛᱚ ᱦᱚᱞᱟ ᱦᱚᱸ ᱦᱟᱹᱠᱩ ᱵᱟᱹᱲᱥᱤ ᱪᱟᱞᱟᱣᱟ, ᱛᱚ ᱢᱤᱫᱴᱟᱝ ᱦᱚᱸ ᱦᱟᱹᱠᱩ ᱵᱟᱹᱧ ᱯᱟᱲᱟᱣ ᱫᱟᱲᱮ ᱟᱠᱟᱫ ᱠᱚᱣᱟ, ᱪᱮᱫᱟᱜ ᱥᱮ ᱚᱱᱟ ᱵᱟᱹᱫᱽ ᱨᱮ ᱦᱟᱹᱠᱩ ᱜᱮ ᱵᱟᱠᱚ ᱛᱟᱦᱮᱸ ᱠᱟᱱᱟ᱾ ᱜᱤᱫᱽᱨᱟᱹ ᱨᱮ ᱱᱤᱡᱮ ᱫᱚ ᱦᱟᱹᱠᱩ ᱵᱟᱹᱲᱥᱤ ᱪᱟᱞᱟᱜ ᱦᱩᱭᱩᱜ ᱛᱟᱦᱮᱸᱱ, ᱱᱚᱜᱼᱚ ᱱᱚᱝᱠᱟ ᱜᱮ ᱵᱮᱱᱟᱣ ᱵᱟᱲᱟᱭ ᱦᱩᱭᱩᱜ ᱛᱟᱦᱮᱸᱱ᱾ ᱱᱩᱠᱩ ᱡᱟᱦᱟᱸ ᱞᱮᱠᱟ ᱱᱤᱛᱚᱜ ᱠᱚ ᱵᱮᱱᱟᱣᱮᱫᱼᱟ ᱥᱮ ᱵᱟᱹᱲᱥᱤ ᱠᱚ, ᱱᱚᱜᱼᱚ ᱱᱚᱝᱠᱟ ᱜᱮ ᱵᱮᱱᱟᱣ ᱦᱩᱭᱩᱜ ᱛᱟᱦᱮᱱᱟ ᱱᱤᱡᱮ ᱦᱚᱸ᱾ ᱟᱨ ᱟᱹᱰᱤ ᱡᱳᱨ ᱵᱟᱹᱲᱥᱤ ᱦᱩᱭ ᱞᱮᱱ ᱜᱮ ᱛᱟᱦᱮᱱᱟ ᱜᱤᱫᱽᱨᱟᱹ ᱨᱮ, ᱛᱚ ᱱᱮᱛᱟᱨ ᱜᱮ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱫᱟᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ, ᱤᱧ ᱯᱟᱦᱴᱟ ᱥᱮᱫ ᱠᱷᱚᱱᱟᱜ ᱡᱚᱛᱚ ᱜᱮ ᱟᱛᱟᱝ ᱫᱟᱨᱟᱢ ᱛᱟᱵᱚᱱ᱾ ᱟᱨ ᱧᱮᱞ ᱯᱮ ᱛᱟᱵᱚᱱ, ᱱᱤᱛᱚᱜ ᱫᱚ ᱚᱲᱟᱜ ᱨᱮ ᱛᱟᱵᱚᱱ ᱢᱤᱱᱟᱹᱧᱟ᱾ ᱟᱨ ᱱᱤᱛᱚᱜ ᱫᱚ ᱱᱟᱦᱟᱜ ᱛᱟᱵᱚᱱ ᱚᱲᱟᱜ ᱨᱮ ᱪᱮᱫ ᱦᱚᱸ ᱵᱟᱝ ᱪᱤᱠᱟᱹ ᱦᱩᱭᱩᱜ ᱠᱟᱱᱟ᱾ ᱟᱨ ᱱᱚᱜᱼᱚᱭ ᱚᱲᱟᱜ ᱨᱮᱜᱮ ᱛᱟᱵᱚᱱ ᱟᱹᱰᱤ ᱫᱤᱱ ᱠᱷᱚᱱ ᱟᱯᱮ ᱠᱚ ᱥᱟᱢᱟᱝ ᱛᱮ ᱵᱷᱤᱰᱤᱭᱳ ᱵᱟᱹᱧ ᱟᱹᱜᱩ ᱠᱟᱜᱼᱟ, ᱟᱨ ᱤᱧᱟᱹᱜ ᱵᱞᱚᱜ ᱵᱷᱤᱰᱤᱭᱳ ᱦᱚᱸ ᱵᱟᱹᱧ ᱟᱹᱜᱩ ᱠᱟᱜ ᱛᱟᱵᱚᱱᱟ᱾ ᱛᱚ ᱴᱷᱤᱠ ᱜᱮᱭᱟ ᱛᱟᱵᱚᱱ, ᱟᱨ ᱪᱮᱫ ᱤᱧ ᱪᱤᱠᱟᱹᱭᱮᱫᱼᱟ ᱛᱚᱵᱮ ᱧᱮᱞ ᱛᱟᱵᱚᱱ ᱯᱮ᱾ ᱟᱨ ᱱᱤᱛᱚᱜ ᱪᱮᱫ ᱯᱮ ᱪᱤᱠᱟᱹᱭᱟ? ᱛᱚ ᱚᱲᱟᱜ ᱨᱮᱱᱟᱜ ᱪᱮᱫ ᱞᱮ ᱪᱤᱠᱟᱹᱭᱟ? ᱛᱚ ᱢᱟᱲᱟᱝ ᱩᱛᱩ ᱫᱟᱠᱟ ᱠᱚ ᱪᱮᱫ ᱤᱥᱤᱱ ᱮᱱᱟ ᱥᱮ ᱵᱟᱝ, ᱵᱟᱹᱦᱩ ᱠᱩᱞᱤ ᱧᱚᱜᱮᱭᱟ᱾ ᱟᱨ ᱛᱚ ᱦᱩᱲᱩ ᱠᱚ ᱦᱮᱰᱮᱡᱮᱜᱼᱟ ᱞᱮ, ᱟᱨ ᱦᱩᱲᱩ ᱠᱚ ᱛᱤᱠᱤ ᱪᱟᱞᱟᱜ ᱠᱟᱱᱟ, ᱚᱱᱛᱮ ᱨᱮ ᱯᱮ ᱧᱮᱞᱮᱫ ᱠᱟᱱᱟ ᱛᱟᱭᱱᱚᱢ ᱥᱮᱫ ᱨᱮ ᱛᱚ ᱱᱟᱦᱟᱜ᱾ ᱛᱚ ᱴᱷᱤᱠ ᱜᱮᱭᱟ, ᱟᱨ ᱱᱤᱛᱚᱜ ᱵᱟᱹᱦᱩ ᱪᱮ ᱢᱩᱱᱜᱟᱹ ᱟᱲᱟᱜ ᱠᱚᱭ ᱦᱚᱫᱮᱜᱼᱟ, ᱛᱚ ᱜᱚᱲᱚᱣᱟᱭ ᱦᱩᱭᱩᱜᱼᱟ, ᱚᱱᱟ ᱠᱚ ᱧᱮᱞ ᱛᱟᱵᱚᱱ ᱯᱮ᱾ ᱪᱮᱫ ᱮᱢ ᱪᱤᱠᱟᱹᱭᱟ? ᱢᱩᱱᱜᱟᱹ ᱟᱲᱟᱜ ᱦᱚᱫᱮᱜᱼᱟ? ᱦᱳᱭ᱾ ᱜᱚᱲᱚ ᱟᱹᱧ ᱥᱮ? ᱟᱨ ᱟᱞᱮ ᱱᱩᱭ ᱢᱤᱫᱴᱮᱱ ᱯᱷᱩᱴᱵᱚᱞ ᱯᱞᱮᱭᱟᱨ ᱱᱤᱛᱚᱜ ᱩᱱᱟᱹᱜ ᱡᱟᱹᱯᱤᱫ ᱟᱠᱟᱫᱼᱟᱭ, ᱢᱟᱱᱮ ᱟᱨ ᱥᱚᱠᱛᱚ ᱟᱹᱭᱩᱵ ᱛᱚᱨᱟ ᱠᱷᱚᱱ ᱡᱟᱹᱯᱤᱫ ᱠᱟᱛᱮ ᱵᱮᱨᱮᱫ ᱠᱟᱱᱟ᱾ ᱱᱤᱛᱚᱜ ᱠᱟᱹᱨᱤᱵ 8 ᱵᱟᱡᱟᱜ ᱠᱟᱱᱟ, ᱟᱨ 8 ᱵᱟᱡᱮ ᱵᱮᱨᱮᱫ ᱠᱟᱱᱟᱭ᱾ ᱱᱚᱝᱠᱟᱜ ᱠᱟᱱᱟ, ᱛᱤᱥ ᱠᱷᱚᱱ ᱦᱳᱥᱴᱮᱞ ᱠᱷᱚᱱ ᱦᱮᱡ ᱠᱟᱱᱟ, ᱚᱲᱟᱜ ᱨᱮᱜᱮ ᱡᱟᱹᱯᱤᱫ ᱡᱟᱹᱯᱤᱫ ᱨᱮᱜᱮ ᱛᱟᱦᱮᱱ ᱠᱟᱱᱟᱭ᱾ ᱟᱨ ᱦᱳᱥᱴᱮᱞ ᱨᱮᱦᱚᱸ ᱵᱟᱭ ᱪᱟᱞᱟᱜ ᱠᱟᱱᱟ᱾ ᱪᱮᱫᱟᱜ ᱵᱟᱭ ᱪᱟᱞᱟᱜ ᱠᱟᱱᱟ? NCC training ᱦᱚᱪᱚ ᱞᱮᱫᱮᱭᱟ, ᱡᱚᱭᱮᱱᱤᱝ ᱦᱚᱪᱚ ᱞᱮᱫᱮᱭᱟ, NCC ᱫᱟᱹᱲ ᱵᱟᱹᱜᱤ ᱠᱟᱛᱮ ᱦᱮᱡ ᱟᱠᱟᱱᱟᱭ᱾ ᱚᱱᱟ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱚ, ᱱᱚᱣᱟ ᱞᱟᱹᱭ NCC ᱨᱮ ᱯᱩᱨᱟᱹ LBSM college ᱨᱮ ᱤᱫᱤ ᱦᱚᱴᱚ ᱞᱮᱫᱮ ᱛᱟᱦᱮᱱᱟ, NCC ᱨᱮ ᱥᱤᱞᱮᱠᱴᱮᱰ ᱞᱮᱱᱟᱭ᱾ ᱦᱟᱱᱮ NCC selected ᱠᱟᱛᱮ ᱦᱚᱸ ᱢᱤᱫ ᱥᱚᱯᱛᱟᱦ ᱴᱨᱮᱱᱤᱝ ᱠᱟᱛᱮ ᱵᱟᱹᱜᱤ ᱠᱮᱜᱼᱟᱭ ᱟᱨ ᱚᱲᱟᱜ ᱦᱮᱡ ᱟᱠᱟᱱ ᱛᱟᱦᱮᱱᱟ᱾ ᱟᱨ ᱱᱤᱛᱚᱜ ᱚᱲᱟᱜ ᱨᱮ ᱚᱱᱠᱟ ᱡᱟᱹᱯᱤᱫ ᱮᱜᱼᱟᱭ, ᱥᱚᱠᱛᱚ ᱡᱟᱹᱯᱤᱫᱮᱜᱼᱟ ᱟᱨ ᱡᱟᱹᱯᱤᱫ ᱨᱮᱜᱮ ᱛᱟᱦᱮᱱ ᱠᱟᱱᱟᱭ᱾ ᱟᱨ ᱡᱟᱹᱯᱤᱫᱟᱭ, ᱡᱚᱢᱟᱭ ᱟᱨᱮ ᱫᱟᱬᱟᱱᱟ ᱟᱨ ᱛᱟᱨᱟᱥᱤᱧ ᱵᱮᱲᱟ ᱵᱚᱞ ᱯᱨᱮᱠᱴᱤᱥᱟ᱾ ᱥᱟᱶᱛᱮ ᱤᱧ ᱯᱨᱮᱠᱴᱤᱥ ᱜᱮ ᱛᱟᱵᱚᱱᱟ ᱵᱚᱞ ᱫᱚ ᱱᱟᱦᱟᱜ᱾ ᱟᱨ ᱯᱮ ᱢᱚᱱᱮᱭᱟ ᱠᱤ ᱵᱟᱹᱧ ᱯᱨᱮᱠᱴᱤᱥᱮᱜᱼᱟ, ᱤᱧ ᱦᱚᱸ ᱵᱚᱞ ᱫᱚᱧ ᱯᱨᱮᱠᱴᱤᱥ ᱛᱟᱵᱚᱱᱟ᱾ ᱛᱚ ᱴᱷᱤᱠ ᱜᱮᱭᱟ, ᱢᱟ ᱵᱟᱵᱚ ᱵᱷᱟᱥᱚᱱᱟ ᱵᱮᱥᱤ ᱫᱚ᱾ ᱱᱚᱣᱟ ᱩᱛᱩ ᱦᱟᱸᱜ ᱡᱟᱦᱟᱸ ᱢᱩᱱᱜᱟᱹ ᱟᱲᱟᱜ ᱚᱱᱟ ᱠᱚ ᱥᱟᱞᱟᱣᱟᱜ ᱦᱩᱭᱩᱜᱼᱟ, ᱢᱟᱱᱮ ᱦᱚᱫ ᱦᱩᱭᱩᱜᱼᱟ ᱦᱟᱸᱜ, ᱜᱚᱲᱟᱭ ᱦᱩᱭᱩᱜᱼᱟ᱾ ᱴᱷᱤᱠ ᱜᱮᱭᱟ᱾ ᱪᱮᱫ ᱞᱮᱠᱟ? ᱫᱮ ᱱᱚᱛᱮ ᱧᱩᱭ᱾ ᱥᱟᱵ ᱢᱮ ᱟᱨᱦᱚᱸ ᱠᱚ ᱚᱱᱛᱮ ᱟᱢᱟ᱾ ᱱᱚᱜᱼᱚᱭ ᱤᱭᱟᱹ ᱪᱟᱵᱟᱭᱮᱱᱟ, ᱦᱚᱫ ᱪᱟᱵᱟ ᱦᱩᱭᱮᱱᱟ᱾ ᱟᱨ ᱱᱚᱜᱼᱚᱭ ᱠᱷᱟᱲᱟ ᱠᱚᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱤᱭᱟᱹ ᱪᱟᱵᱟᱭᱮᱱᱟ᱾ ᱟᱨ ᱛᱚ ᱯᱩᱨᱟᱹ ᱪᱟᱵᱟ ᱦᱩᱭᱱᱟ, ᱦᱚᱛᱚᱫ ᱪᱟᱵᱟᱭᱮᱱᱟ, ᱱᱤᱛᱚᱜ ᱵᱷᱟᱡᱟ ᱦᱩᱭᱩᱜᱼᱟ, ᱠᱚᱲᱦᱟ ᱦᱩᱭᱩᱜᱼᱟ᱾ ᱟᱨ ᱱᱤᱭᱟᱹ ᱯᱚᱨᱮ ᱵᱚᱱ ᱧᱮᱞᱟ ᱱᱟᱦᱟᱜ ᱪᱮᱫ ᱞᱮᱠᱟ ᱞᱮ ᱠᱚᱲᱦᱟᱭᱟ᱾ ᱟᱨ ᱟᱹᱰᱤ ᱫᱩᱠ ᱨᱮᱭᱟᱜ ᱠᱟᱛᱷᱟ ᱠᱟᱱᱟ, ᱢᱟᱱᱮ ᱟᱞᱮ ᱟᱹᱛᱩ ᱨᱮ ᱵᱟᱨ ᱦᱚᱲ ᱥᱟᱶ ᱥᱟᱶ ᱟᱹᱰᱤ ᱫᱟᱲᱮ ᱫᱟᱲᱮ ᱠᱚᱲᱟ ᱠᱤᱱ ᱜᱚᱡ ᱮᱱᱟ᱾ ᱢᱟᱱᱮ ᱟᱞᱮ ᱨᱮᱱ ᱜᱟᱛᱮ, ᱤᱧ ᱨᱮᱱ ᱜᱟᱛᱮ ᱢᱤᱫᱴᱟᱝ ᱟᱜ ᱧᱩᱛᱩᱢ ᱛᱮ ᱯᱷᱩᱴᱵᱚᱞ ᱞᱮ ᱫᱚᱦᱚ ᱠᱮᱜᱼᱟ ᱟᱨ ᱢᱤᱫᱴᱟᱝ ᱟᱜ ᱧᱩᱛᱩᱢ ᱫᱚ ᱵᱟᱝᱟ᱾ ᱢᱟᱱᱮ ᱢᱤᱫ ᱫᱤᱱ ᱫᱚᱥᱟᱨ ᱦᱤᱞᱳᱜ ᱠᱷᱟᱱ ᱢᱤᱫ ᱫᱤᱱ, ᱵᱟᱨᱥᱤᱧ ᱨᱮ, ᱢᱟᱱᱮ ᱯᱮ ᱫᱤᱱ ᱨᱮ ᱵᱟᱨ ᱦᱚᱲ ᱠᱤᱱ ᱜᱚᱡ ᱮᱱᱟ᱾ ᱢᱤᱫᱴᱮᱱ ᱫᱚ ᱟᱞᱮ ᱥᱚᱢᱟᱱ, ᱟᱞᱮ ᱡᱮ ᱵᱟᱱᱟᱨ ᱢᱤᱫ ᱛᱮᱞᱮ ᱯᱟᱲᱦᱟᱜ ᱛᱟᱦᱮᱱᱟ ᱵᱟᱱᱟᱨ ᱜᱮ᱾ ᱛᱚ ᱩᱱᱠᱤᱱ ᱠᱤᱱ ᱜᱚᱡ ᱮᱱᱟ, ᱢᱟᱱᱮ ᱯᱩᱨᱟᱹ ᱫᱟᱲᱮ ᱫᱟᱲᱮ ᱠᱤᱱ, ᱢᱤᱫᱴᱟᱝ ᱫᱚ ᱜᱤᱫᱽᱨᱟᱹ ᱢᱮᱱᱟᱭ ᱛᱟᱭᱟ ᱟᱨ ᱵᱟᱹᱦᱩ ᱢᱮᱱᱟᱭ ᱛᱟᱭᱟ, ᱟᱨ ᱢᱤᱫᱴᱟᱝ ᱫᱚ ᱰᱟᱺᱜᱩᱣᱟᱹ ᱜᱮ ᱛᱟᱦᱮᱸ ᱠᱟᱱᱟ᱾ ᱛᱚ ᱢᱤᱫᱴᱟᱝ ᱫᱚ ᱮᱠᱥᱤᱰᱮᱱᱴ ᱜᱚᱡ ᱮᱱᱟ ᱟᱨ ᱵᱟᱭᱤᱠ ᱛᱮ ᱢᱮᱱ ᱨᱳᱰ ᱨᱮᱜᱮ, ᱟᱨ ᱢᱤᱫᱴᱟᱝ ᱫᱚ ᱥᱟᱰᱮᱱᱞᱤ ᱜᱮ ᱟᱪᱠᱟ ᱜᱮ ᱨᱩᱣᱟᱹ ᱦᱮᱡ ᱟᱫᱮᱭᱟ ᱟᱨ ᱟᱪᱠᱟ ᱜᱮ ᱥᱟᱰᱮᱱᱞᱤ ᱦᱚᱥᱯᱤᱴᱟᱞ ᱠᱚ ᱤᱫᱤ ᱞᱮᱫᱮᱭᱟ, ᱮᱱᱛᱮ ᱦᱚᱥᱯᱤᱴᱟᱞ ᱟᱹᱣᱨᱤ ᱥᱮᱴᱮᱨ ᱛᱮ ᱰᱮᱛᱷ ᱮᱱᱟᱭ᱾ ᱛᱚ ᱴᱷᱤᱠ ᱜᱮᱭᱟ, ᱟᱹᱰᱤ ᱫᱩᱠ ᱜᱮ ᱵᱩᱡᱷᱟᱹᱣ ᱤᱧ ᱛᱟᱵᱚᱱ ᱟᱨ ᱟᱹᱰᱤ ᱫᱩᱠ ᱜᱮ ᱵᱩᱡᱷᱟᱹᱜ ᱠᱟᱱᱟ᱾ ᱚᱱᱠᱟ ᱟᱪᱠᱟ ᱜᱮ ᱦᱩᱭᱩᱜᱼᱟ ᱥᱮ, ᱟᱹᱰᱤ ᱫᱩᱠ ᱜᱮ ᱵᱩᱡᱷᱟᱹᱜᱼᱟ᱾ ᱛᱚ ᱴᱷᱤᱠ ᱜᱮ ᱛᱟᱵᱚᱱ, ᱱᱚᱝᱠᱟ ᱜᱮ᱾ ᱟᱨ ᱟᱯᱮ ᱠᱚᱦᱚᱸ ᱥᱟᱵᱫᱷᱟᱱ ᱧᱚᱜ ᱛᱟᱦᱮᱱ ᱛᱟᱵᱚᱱ ᱯᱮ, ᱨᱩᱣᱟᱹ ᱦᱟᱹᱥᱩᱜ ᱠᱟᱱᱟ ᱯᱮ ᱡᱩᱫᱤ, ᱟᱨ ᱱᱤᱛᱚᱜ ᱥᱟᱰᱮᱱᱞᱤ ᱜᱮ ᱟᱪᱠᱟ ᱜᱮ ᱨᱳᱜᱽ ᱠᱚ ᱦᱤᱡᱩᱜ ᱠᱟᱱᱟ, ᱟᱨ ᱟᱪᱠᱟ ᱜᱮ ᱰᱮᱝᱜᱩ ᱠᱚ ᱥᱮ ᱡᱚᱱᱰᱤᱥ ᱠᱚ ᱟᱨ ᱟᱹᱰᱤ ᱦᱚᱲ ᱠᱚ ᱴᱟᱭᱯᱷᱚᱭᱮᱰ ᱢᱮᱞᱮᱨᱤᱭᱟ ᱠᱚ ᱟᱹᱰᱤ ᱡᱳᱨ ᱧᱟᱢᱮᱫ ᱠᱚᱣᱟ᱾ ᱛᱚ ᱡᱟᱦᱟᱸᱭ ᱠᱚᱯᱮ ᱧᱮᱞᱮᱫ ᱛᱟᱵᱚᱱᱟ ᱵᱷᱤᱰᱤᱭᱳ, ᱡᱩᱫᱤ ᱟᱯᱮ ᱦᱚᱸ ᱨᱩᱣᱟᱹ ᱯᱮ ᱵᱩᱡᱷᱟᱹᱣᱮᱫ ᱛᱟᱵᱚᱱ ᱠᱷᱟᱱ, ᱚᱴᱳᱢᱮᱴᱤᱠ ᱟᱯᱮ ᱡᱚᱱᱰᱤᱥ ᱠᱚ ᱪᱮᱠ ᱦᱚᱪᱚᱭ ᱯᱮ ᱟᱨ ᱴᱟᱭᱯᱷᱚᱭᱮᱰ ᱠᱚ ᱰᱮᱝᱜᱩ ᱠᱚ ᱴᱮᱥᱴ, ᱵᱞᱟᱰ ᱫᱚ ᱥᱚᱸᱜᱮ ᱥᱚᱸᱜᱮ ᱫᱷᱟᱨᱟ ᱜᱮ ᱪᱮᱠ ᱦᱚᱪᱚᱭ ᱛᱟᱵᱚᱱ ᱯᱮ᱾ ᱟᱨ ᱚᱱᱟᱜᱤᱧ ᱢᱮᱱ ᱛᱟᱵᱚᱱᱟ, ᱟᱹᱰᱤ ᱱᱤᱭᱟᱹ ᱜᱷᱟᱹᱲᱤᱡ ᱫᱚ ᱟᱹᱰᱤ ᱡᱳᱨ ᱜᱚᱨᱚᱢ ᱵᱩᱡᱷᱟᱹᱜ ᱠᱟᱱᱟ, ᱜᱚᱨᱚᱢ ᱫᱤᱱ ᱛᱮ ᱟᱹᱰᱤ ᱡᱳᱨ ᱠᱷᱟᱨᱟᱯ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱤᱱᱠᱟᱹ ᱜᱮ ᱱᱟᱦᱟᱜ, ᱟᱨ ᱱᱤᱛᱚᱜ ᱧᱮᱞᱟᱵᱚᱱ ᱩᱛᱩ ᱠᱚ ᱪᱚᱸᱫᱟ ᱦᱩᱭᱩᱜᱼᱟ ᱟᱨ ᱫᱟᱠᱟ ᱠᱚ ᱡᱚᱢ ᱠᱚ ᱨᱮᱸᱜᱮᱡ ᱠᱟᱱᱟ ᱦᱟᱸᱜ᱾ ᱛᱚ ᱴᱷᱤᱠ ᱜᱮᱭᱟ, ᱢᱟ ᱛᱚᱵᱮ ᱠᱷᱟᱱ ᱵᱷᱤᱰᱤᱭᱳ ᱞᱟᱜᱟ ᱥᱮᱫ ᱧᱮᱞ ᱛᱟᱵᱚᱱ ᱯᱮ᱾ ᱟᱨ ᱱᱚᱜᱼᱚᱭ ᱛᱚ ᱛᱟᱵᱚᱱ ᱱᱤᱛᱚᱜ ᱫᱚ ᱠᱮᱢᱮᱨᱟ ᱠᱚ ᱫᱷᱩᱸᱫᱽᱞᱟᱹ ᱜᱮ ᱫᱷᱟᱨᱟ ᱧᱮᱞᱚᱜ ᱠᱟᱱ ᱛᱤᱧᱟᱹ᱾ ᱟᱨ ᱟᱹᱰᱤ ᱜᱷᱟᱹᱲᱤᱡ ᱠᱚᱲᱟ ᱠᱚ ᱥᱟᱶ ᱜᱟᱞᱢᱟᱨᱟᱣ ᱦᱩᱭᱱᱟ, 1-2 ᱜᱷᱚᱱᱴᱟ ᱜᱟᱞᱢᱟᱨᱟᱣ ᱦᱩᱭᱱᱟ ᱯᱷᱳᱱ ᱛᱮ᱾ ᱟᱨ ᱛᱟᱵᱚᱱ ᱱᱤᱛᱚᱜ ᱫᱟᱠᱟ ᱢᱟᱹᱲᱤ ᱡᱚᱢ ᱦᱩᱭᱩᱜᱼᱟ, ᱠᱟᱨᱤᱵᱚᱱ 10 ᱵᱟᱡᱟ ᱦᱩᱭᱩᱜ ᱠᱟᱱᱟ᱾ ᱟᱨ ᱴᱷᱤᱠ ᱜᱮᱭᱟ, ᱱᱤᱛᱚᱜ ᱫᱚ ᱫᱟᱠᱟᱧ ᱡᱚᱢ ᱛᱟᱵᱚᱱᱟ ᱟᱨ ᱫᱟᱠᱟ ᱡᱚᱢ ᱵᱟᱲᱟ ᱠᱟᱛᱮᱫ ᱦᱩᱲᱩ ᱠᱚ ᱤᱫᱤ ᱦᱩᱭᱩᱜᱼᱟ, ᱛᱟᱥᱮ ᱦᱩᱭᱩᱜᱼᱟ ᱦᱩᱲᱩ᱾ ᱟᱨ ᱱᱤᱛᱚᱜ ᱫᱚ ᱛᱟᱵᱚᱱ ᱫᱟᱠᱟ ᱡᱚᱢ ᱦᱩᱭᱩᱜ ᱠᱟᱱᱟ᱾ ᱟᱨ ᱫᱟᱠᱟ ᱱᱚᱜᱼᱚᱭ ᱢᱩᱱᱜᱟᱹ ᱟᱲᱟᱜ ᱮᱱᱟᱝ ᱯᱮ ᱧᱮᱞ ᱟᱠᱟᱫ ᱛᱟᱵᱚᱱᱟ ᱢᱩᱱᱜᱟᱹ ᱩᱛᱩ᱾ ᱴᱷᱤᱠ ᱜᱮᱭᱟ, ᱟᱨ ᱫᱟᱠᱟ ᱡᱚᱢ ᱵᱟᱲᱟ ᱠᱟᱛᱮ ᱱᱟᱦᱟᱜ ᱱᱤᱛᱚᱜ ᱦᱩᱲᱩ ᱛᱟᱥᱮ ᱦᱩᱭᱩᱜᱼᱟ᱾ ᱫᱟᱲᱮᱭᱟᱜ ᱠᱟᱱᱟ ᱦᱩᱲᱩ ᱚᱠᱟ ᱞᱮᱠᱟ ᱛᱟᱥᱮ ᱦᱩᱭ ᱠᱟᱱᱟ᱾ ᱟᱨ ᱱᱚᱜᱼᱚᱭ ᱧᱮᱞ ᱯᱮ, ᱦᱩᱲᱩ ᱫᱚ ᱛᱟᱵᱚᱱ ᱯᱩᱨᱟᱹ ᱨᱳᱰ ᱨᱮᱜᱮ ᱛᱟᱥᱮ ᱦᱩᱭᱩᱜ ᱠᱟᱱᱟ, ᱵᱟᱹᱧ ᱛᱟᱥᱮ᱾ ᱟᱨ ᱤᱧ ᱫᱚ ᱯᱩᱨᱟᱹ ᱩᱫᱽᱜᱟᱹᱨ ᱛᱮ ᱞᱚᱦᱚᱫ ᱪᱟᱵᱟ ᱟᱠᱟᱱᱟᱹᱧ ᱟᱹᱜᱩ ᱠᱷᱟᱹᱛᱤᱨ ᱛᱮ᱾ ᱡᱷᱟᱜ ᱡᱷᱟᱜ ᱯᱩᱨᱟᱹ ᱯᱮ ᱵᱚᱥᱛᱟᱧ ᱟᱹᱜᱩ ᱠᱮᱫᱼᱟ ᱦᱩᱲᱩ᱾ ᱟᱨ ᱛᱚ ᱯᱮ ᱵᱚᱥᱛᱟ ᱚᱱᱟ ᱛᱟᱥᱮ ᱦᱩᱭᱩᱜ ᱠᱟᱱᱟ ᱨᱳᱰ ᱨᱮ ᱱᱟᱦᱟᱜ᱾ ᱛᱚ ᱨᱳᱰ ᱨᱮᱢᱟ ᱜᱮᱨ ᱠᱟᱱ ᱠᱷᱟᱱ ᱩᱱᱤ ᱠᱟᱱ ᱜᱮᱭᱟ ᱛᱟᱥᱮ, ᱵᱟᱝ ᱛᱟᱥᱮ ᱫᱚᱨᱠᱟᱨ᱾ ᱪᱤᱠᱟᱹᱭᱟ, ᱢᱚᱡᱽᱵᱩᱨᱟᱱ ᱛᱮ ᱛᱟᱥᱮ ᱦᱩᱭᱩᱜ ᱠᱟᱱ ᱛᱟᱞᱮᱭᱟ ᱟᱞᱮ᱾ ᱟᱞᱮ ᱢᱟᱹᱭ ᱦᱚᱸᱭ ᱛᱟᱥᱮᱭᱮᱫᱼᱟᱭ ᱟᱨ ᱟᱞᱮ ᱛᱟᱥᱮᱭᱮᱫᱼᱟᱭ ᱟᱨ ᱦᱟᱱᱟ᱾ ᱟᱨ ᱧᱮᱞ ᱫᱟᱲᱮᱭᱟᱜ ᱛᱟᱵᱚᱱ ᱯᱮ, ᱟᱨ ᱱᱤᱛᱚᱜ ᱫᱚ ᱟᱞᱮ ᱨᱮᱱ ᱠᱚᱲᱟ ᱠᱚ ᱵᱟᱹᱲᱥᱤ, ᱦᱟᱹᱠᱩ ᱵᱟᱹᱲᱥᱤ ᱵᱮᱱᱟᱣ ᱠᱚ ᱪᱷᱩᱴᱟᱹᱣ ᱠᱟᱱᱟ ᱟᱨ ᱯᱩᱨᱟᱹ ᱟᱹᱰᱤ ᱡᱳᱨᱥᱳᱨ ᱜᱮ᱾ ᱱᱚᱜᱼᱚᱭ ᱯᱮ ᱧᱮᱞᱮᱫ ᱠᱚᱣᱟ, ᱟᱹᱰᱤ ᱡᱳᱨ ᱱᱚᱜᱼᱚᱭ ᱩᱱᱟᱹᱜ ᱡᱳᱨᱥᱳᱨ, ᱢᱟᱱᱮ ᱦᱚᱞᱟ ᱵᱳᱫᱷᱚᱭ ᱢᱤᱫ ᱦᱚᱲ ᱜᱮ 30ᱴᱤ ᱠᱟᱛᱮ ᱜᱟᱱ ᱠᱚ ᱵᱟᱹᱲᱥᱤ ᱟᱹᱜᱩ ᱠᱟᱫ ᱠᱚᱣᱟ, ᱞᱮᱸᱡᱽᱨᱟ ᱠᱚ᱾ ᱦᱮᱸ ᱥᱮ, ᱯᱩᱨᱟᱹ ᱟᱹᱰᱤ ᱡᱳᱨ᱾ ᱛᱚ ᱴᱷᱤᱠ ᱜᱮᱭᱟ, ᱟᱨᱚ ᱧᱮᱞ ᱯᱮ ᱵᱟᱹᱲᱥᱤ ᱚᱠᱟ ᱞᱮᱠᱟ ᱛᱮᱭᱟᱨ ᱪᱟᱞᱟᱜ ᱠᱟᱱᱟ, ᱚᱱᱟ ᱵᱚᱱ ᱧᱮᱞ ᱧᱚᱜᱟ᱾ ᱛᱚᱞ ᱵᱚᱱ ᱧᱮᱞ ᱧᱚᱜᱟ᱾ ᱵᱟᱹᱲᱥᱤ ᱚᱠᱟ ᱞᱮᱠᱟ ᱠᱚ ᱛᱚᱞᱟ, ᱚᱱᱟ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱯᱩᱨᱟᱹ ᱛᱚᱞᱮᱜᱼᱟ᱾ ᱛᱚ ᱱᱩᱭ ᱫᱚ ᱦᱩᱭᱩᱜ ᱠᱟᱱ ᱛᱟᱵᱚᱱᱟ ᱟᱵᱚᱭᱤᱡ ᱵᱷᱟᱜᱽᱢᱟᱛ ᱢᱟᱨᱰᱤ, ᱢᱟᱱᱮ ᱮᱜᱟᱨᱚ ᱦᱚᱲ ᱦᱩᱭᱩᱜᱼᱟ᱾ ᱟᱨ ᱱᱚᱜᱼᱚᱭ ᱟᱹᱰᱤ ᱫᱤᱱ ᱯᱚᱨᱮ ᱵᱟᱹᱲᱥᱤ ᱠᱚ ᱛᱚᱞ ᱵᱟᱲᱟ ᱦᱩᱭᱩᱜ ᱠᱟᱱᱟ, ᱟᱨ ᱟᱹᱰᱤ ᱫᱤᱱ ᱯᱚᱨᱮ ᱵᱟᱹᱲᱥᱤ, ᱵᱟᱪᱯᱚᱱ ᱠᱟ ᱭᱟᱫ ᱟᱛᱟ ᱦᱟᱭ, ᱢᱟᱱᱮ ᱡᱚᱠᱷᱚᱱ ᱜᱤᱫᱽᱨᱟᱹ ᱨᱮ ᱱᱤᱡᱮ ᱫᱚ ᱦᱟᱹᱠᱩ ᱵᱟᱹᱲᱥᱤ ᱪᱟᱞᱟᱜ ᱦᱩᱭᱩᱜ ᱛᱟᱦᱮᱸᱫ, ᱱᱚᱜᱼᱚ ᱱᱚᱝᱠᱟ ᱜᱮ ᱵᱮᱱᱟᱣ ᱵᱟᱲᱟ ᱦᱩᱭᱩᱜ ᱛᱟᱦᱮᱸᱫ᱾ ᱱᱩᱠᱩ ᱡᱟᱦᱟᱸ ᱞᱮᱠᱟ ᱱᱤᱛᱚᱜ ᱠᱚ ᱵᱮᱱᱟᱣᱮᱫᱼᱟ ᱥᱮ ᱵᱟᱹᱲᱥᱤ ᱠᱚ, ᱱᱚᱜᱼᱚ ᱱᱚᱝᱠᱟ ᱜᱮ ᱵᱮᱱᱟᱣ ᱦᱩᱭᱩᱜ ᱛᱟᱦᱮᱱᱟ ᱱᱤᱡᱮ ᱦᱚᱸ᱾ ᱟᱨ ᱟᱹᱰᱤ ᱡᱳᱨ ᱵᱟᱹᱲᱥᱤ ᱦᱩᱭ ᱞᱮᱱ ᱜᱮ ᱛᱟᱦᱮᱱᱟ ᱜᱤᱫᱽᱨᱟᱹ ᱨᱮ᱾ ᱛᱚ ᱱᱮᱛᱟᱨ ᱜᱮ ᱦᱟᱸᱜ ᱩᱱᱟᱹᱜ ᱵᱟᱝ ᱪᱟᱞᱟᱣ ᱵᱟᱲᱟ ᱦᱩᱭᱩᱜ ᱠᱟᱱᱟ᱾ ᱛᱚ ᱛᱤ ᱠᱚᱦᱚᱸ ᱛᱷᱟᱨ ᱛᱷᱟᱨᱟᱜ ᱠᱟᱱᱟ ᱦᱟᱹᱠᱩ ᱵᱟᱹᱲᱥᱤ ᱛᱮ᱾ ᱦᱚᱞᱟ ᱤᱧ ᱪᱟᱞᱟᱣᱟᱹᱧ ᱦᱟᱹᱠᱩ ᱵᱟᱹᱲᱥᱤ, ᱛᱚ ᱤᱧ ᱢᱟ ᱢᱤᱫᱴᱟᱝ ᱦᱚᱸ ᱵᱟᱹᱧ ᱯᱟᱲᱟᱣ ᱞᱮᱫ ᱠᱚᱣᱟ, ᱡᱤᱨᱳ ᱮᱠᱫᱚᱢ᱾ ᱵᱟᱹᱲᱥᱤ ᱛᱤᱧ ᱢᱮᱱᱟᱜ ᱜᱮᱭᱟ ᱟᱹᱰᱤ ᱟᱸᱴ᱾ ᱟᱨ ᱱᱚᱜᱼᱚᱭ ᱯᱩᱨᱟᱹ ᱧᱮᱞ ᱫᱟᱲᱮᱭᱟᱜ ᱠᱟᱱᱟ ᱯᱮ, ᱰᱟᱝ ᱯᱩᱨᱟᱹ ᱟᱹᱰᱤ ᱡᱷᱟᱠᱟᱥ ᱜᱮ᱾ ᱵᱟᱹᱲᱥᱤ ᱱᱚᱜᱼᱚᱭ᱾ ᱟᱨ ᱰᱟᱝ ᱦᱚᱸᱯᱮ ᱧᱮᱞᱮᱫᱼᱟ ᱥᱮ, ᱱᱚᱜᱼᱚᱭ ᱯᱩᱨᱟᱹ ᱵᱟᱹᱲᱥᱤ ᱰᱟᱝ, ᱦᱟᱹᱠᱩ ᱵᱟᱹᱲᱥᱤ ᱯᱩᱨᱟᱹ ᱨᱮᱰᱤ ᱪᱟᱞᱟᱜ ᱠᱟᱱᱟ, ᱯᱩᱨᱟᱹ ᱰᱮᱧᱡᱟᱨ ᱜᱮ ᱨᱮᱰᱤ᱾ ᱱᱚᱣᱟ ᱫᱚ ᱠᱟᱱᱟ ᱤᱭᱟᱹ, ᱧᱮᱞ ᱦᱩᱭ ᱠᱟᱱᱟ᱾ ᱱᱩᱱᱟᱹᱜ ᱦᱩᱰᱤᱧ ᱵᱟᱹᱲᱥᱤ, ᱩᱱᱟᱹᱜ ᱦᱩᱰᱤᱧ ᱵᱟᱹᱲᱥᱤ ᱛᱮᱜᱮ ᱞᱮᱸᱡᱽᱨᱟ ᱦᱟᱹᱠᱩ ᱠᱚ, ᱯᱩᱴᱷᱤ ᱦᱟᱹᱠᱩ ᱠᱚ ᱵᱟᱹᱲᱥᱤᱜᱼᱟ᱾ ᱟᱨ ᱱᱚᱜᱼᱚ ᱱᱚᱝᱠᱟᱛᱮ ᱧᱮᱞᱮᱫ ᱜᱮ ᱛᱟᱵᱚᱱᱟ, ᱯᱩᱨᱟᱹ ᱦᱟᱹᱠᱩ ᱵᱟᱹᱲᱥᱤ ᱟᱹᱰᱤ ᱡᱳᱨᱥᱳᱨ ᱜᱮ ᱠᱚᱲᱟ ᱠᱚ ᱪᱟᱞᱟᱜ ᱠᱟᱱᱟ᱾ ᱟᱨ ᱤᱧ ᱢᱟ ᱵᱟᱲᱟᱭ ᱜᱮ ᱛᱟᱵᱚᱱᱟ ᱯᱮ, ᱦᱟᱹᱠᱩ ᱵᱟᱹᱲᱥᱤ ᱪᱟᱞᱟᱜ ᱨᱮᱦᱚᱸ, ᱛᱚ ᱦᱚᱞᱟ ᱦᱚᱸ ᱦᱟᱹᱠᱩ ᱵᱟᱹᱲᱥᱤ ᱪᱟᱞᱟᱣᱟ, ᱛᱚ ᱢᱤᱫᱴᱟᱝ ᱦᱚᱸ ᱦᱟᱹᱠᱩ ᱵᱟᱹᱧ ᱯᱟᱲᱟᱣ ᱫᱟᱲᱮ ᱟᱠᱟᱫ ᱠᱚᱣᱟ, ᱪᱮᱫᱟᱜ ᱥᱮ ᱚᱱᱟ ᱵᱟᱹᱫᱽ ᱨᱮ ᱦᱟᱹᱠᱩ ᱜᱮ ᱵᱟᱠᱚ ᱛᱟᱦᱮᱸ ᱠᱟᱱᱟ᱾ ᱚᱰᱟᱣ ᱫᱚᱧ ᱚᱰᱟᱣ ᱞᱮᱫᱼᱟ, ᱟᱨ ᱱᱩᱠᱩ ᱫᱚ ᱮᱴᱟᱜ ᱥᱮᱫ ᱠᱚ ᱪᱟᱞᱟᱣ ᱞᱮᱱᱟ, ᱥᱟᱭᱤᱰ ᱥᱮᱱ, ᱛᱚ ᱟᱹᱰᱤ ᱡᱳᱨ ᱠᱚ ᱯᱟᱲᱟᱣ ᱵᱟᱲᱟ ᱞᱮᱫ ᱠᱚᱣᱟ, 30ᱴᱤ 50ᱴᱤ ᱚᱱᱠᱟ ᱡᱟ ᱡᱚᱢ ᱠᱚ ᱟᱹᱜᱩ ᱵᱟᱲᱟ ᱠᱚ ᱛᱟᱦᱮᱸᱫ᱾ ᱤᱧ ᱫᱚ ᱵᱟᱠᱷᱟᱱ ᱥᱩᱱᱱᱚ ᱟᱨ ᱥᱩᱱᱱᱚ ᱨᱮᱜᱮ ᱛᱟᱦᱮᱸᱭᱮᱱ ᱛᱤᱧᱟ᱾ ᱟᱨ ᱚᱱᱟᱛᱮ ᱴᱷᱤᱠ ᱜᱮᱭᱟ ᱛᱟᱵᱚᱱ᱾ ᱟᱨ ᱱᱤᱛᱚᱜ ᱫᱚ ᱱᱟᱦᱟᱜ ᱱᱩᱠᱩ ᱚᱠᱟ ᱞᱮᱠᱟ ᱠᱚ ᱤᱫᱤᱭᱟ ᱟᱨ ᱵᱟᱹᱲᱥᱤ ᱚᱠᱟ ᱞᱮᱠᱟ ᱠᱚ ᱵᱮᱱᱟᱣ ᱠᱮᱫ, ᱧᱮᱞ ᱠᱮᱫ ᱛᱟᱵᱚᱱᱟ ᱯᱮ᱾ ᱛᱚ ᱴᱷᱤᱠ ᱜᱮᱭᱟ, ᱟᱨ ᱦᱟᱹᱠᱩ ᱦᱟᱸᱜ ᱪᱮᱫ ᱞᱮᱠᱟ ᱠᱚ ᱵᱟᱹᱲᱥᱤ ᱠᱚᱣᱟ ᱚᱱᱟ ᱵᱟᱹᱧ ᱫᱮᱠᱷᱟᱣ ᱫᱟᱲᱮᱭᱟᱯᱮᱭᱟ, ᱯᱚᱨᱮ ᱛᱮ ᱦᱟᱸᱜ᱾ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱛᱟᱵᱚᱱ ᱟᱹᱭᱩᱵ ᱟᱠᱟᱱᱟ, ᱠᱟᱹᱨᱤᱵ 9:30 ᱦᱩᱭᱩᱜ ᱠᱟᱱᱟ᱾ ᱟᱨ ᱱᱤᱛᱚᱜ ᱚᱲᱟᱜ ᱨᱮ ᱢᱤᱱᱟᱹᱧᱟ ᱛᱟᱵᱚᱱ, ᱟᱨ ᱚᱲᱟᱜ ᱨᱮ ᱯᱩᱨᱟᱹ ᱚᱞᱚᱜ ᱯᱟᱲᱦᱟᱣ ᱨᱮ ᱯᱩᱨᱟᱹ ᱵᱤᱡᱤ ᱛᱟᱦᱮᱸ ᱦᱩᱭ ᱞᱮᱱᱟ ᱥᱮ, ᱟᱨ ᱯᱩᱨᱟᱹ ᱟᱹᱰᱤ ᱡᱳᱨ ᱵᱤᱡᱤ᱾ ᱟᱨ ᱱᱚᱜᱼᱚᱭ ᱫᱟᱠᱟ ᱡᱚᱢ ᱠᱟᱱᱟ, ᱩᱫ ᱞᱮ ᱩᱛᱩ ᱟᱠᱟᱫᱼᱟ ᱟᱨ ᱡᱷᱤᱸᱜᱟᱹ, ᱟᱨ ᱚᱱᱟ ᱠᱚ ᱡᱚᱢ ᱦᱩᱭᱩᱜ ᱠᱟᱱᱟ᱾ ᱛᱚ ᱴᱷᱤᱠ ᱜᱮᱭᱟ, ᱟᱵᱚ ᱦᱚᱸ ᱚᱱᱟᱛᱮ ᱡᱚᱢᱮᱜᱼᱟ᱾ ᱜᱚᱸᱜᱷᱟ ᱢᱮᱱᱟᱜ ᱠᱚᱣᱟ, ᱟᱹᱞᱩ, ᱩᱫ ᱟᱨ ᱱᱚᱜᱼᱚᱭ ᱦᱚᱸ ᱩᱫ᱾ ᱱᱚᱣᱟ ᱠᱚ᱾ ᱟᱨ ᱵᱷᱤᱰᱤᱭᱳ ᱯᱮ ᱧᱮᱞ ᱫᱟᱲᱮᱭᱟᱜ ᱠᱟᱱ ᱛᱟᱵᱚᱱᱟ, ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱡᱟᱹᱥᱛᱤ ᱵᱟᱹᱧ ᱡᱷᱟᱹᱞ ᱛᱟᱵᱚᱱᱟ, ᱪᱮᱫᱟᱜ ᱥᱮ ᱱᱤᱛᱚᱜ ᱧᱩᱛ ᱦᱚᱸ ᱧᱩᱛᱩᱜ ᱠᱟᱱ ᱛᱟᱵᱚᱱᱟ᱾ ᱛᱚ ᱵᱷᱤᱰᱤᱭᱳ ᱛᱮᱦᱮᱧ ᱫᱚ ᱱᱚᱰᱮ ᱜᱮ ᱢᱩᱪᱟᱹᱫᱚᱜ ᱛᱟᱵᱚᱱᱟ᱾ ᱟᱨ ᱵᱟᱲᱟᱭ ᱠᱮᱫ ᱛᱟᱵᱚᱱ ᱯᱮ ᱱᱚᱜᱼᱚ ᱱᱚᱝᱠᱟ ᱟᱞᱮ ᱫᱚ ᱟᱹᱰᱤ ᱫᱩᱠ ᱨᱮ ᱢᱮᱱᱟᱜ ᱞᱮᱭᱟ᱾ ᱛᱚ ᱴᱷᱤᱠ ᱜᱮ ᱛᱟᱵᱚᱱ, ᱟᱨ ᱢᱟ ᱛᱚᱵᱮ ᱥᱟᱱᱟᱢ ᱠᱚ ᱡᱚᱦᱟᱨ ᱜᱮ᱾